ᱟᱪᱪᱷᱟ ᱯᱟᱨᱜᱟᱱᱟ ᱵᱟᱵᱟ, ᱛᱮᱦᱮᱧ ᱱᱚᱣᱟ ᱜᱳᱣᱟᱞᱛᱳᱲ ᱛᱷᱟᱱᱟ ᱨᱮ ᱟᱹᱵᱤᱱ ᱪᱮᱫ ᱠᱷᱟᱹᱛᱤᱨ ᱵᱤᱱ ᱦᱮᱡ ᱞᱮᱱᱟ? ᱟᱹᱞᱤᱧ ᱱᱚᱰᱮ ᱜᱳᱣᱟᱞᱛᱳᱲ ᱛᱷᱟᱱᱟ ᱨᱮ ᱦᱤᱡᱩᱜ ᱨᱮᱱᱟᱜ ᱠᱟᱹᱭ ᱫᱚ ᱦᱩᱭᱩᱜ ᱠᱟᱱᱟ, ᱱᱚᱣᱟ ᱟᱹᱞᱤᱧᱟᱜ ᱢᱩᱞᱩᱠ ᱨᱮ ᱟᱵᱚᱣᱟᱜ ᱥᱟᱶᱛᱟ ᱨᱮᱱᱟᱜ ᱡᱟᱦᱟᱸ ᱩᱯᱨᱩᱢ ᱟᱛᱮ ᱫᱟᱹᱦᱲᱤ ᱟᱛᱮᱫ ᱛᱮᱦᱮᱧ ᱨᱟᱡᱽ ᱨᱮᱱᱟᱜ ᱜᱟᱯᱟᱞᱢᱟᱨᱟᱣ ᱥᱮ ᱫᱩᱯᱲᱩᱵ ᱠᱚ ᱠᱟᱹᱢᱤ ᱦᱚᱨᱟᱭ ᱥᱟᱵ ᱮᱫ, ᱟᱨ ᱱᱩᱭ ᱱᱚᱰᱮᱱᱤᱡ ᱡᱟᱦᱟᱸᱭ ᱨᱚᱵᱤᱱ ᱵᱟᱹᱵᱩᱭ ᱛᱮᱭᱟᱨ ᱟᱠᱟᱫᱮᱭᱟ ᱯᱟᱨᱟᱱᱤᱠ, ᱡᱮᱞᱟ ᱯᱟᱨᱟᱱᱤᱠ, ᱢᱮᱱᱠᱷᱟᱱ ᱢᱤᱫᱴᱮᱱ ᱜᱮ ᱡᱮᱞᱟ ᱯᱟᱨᱟᱱᱤᱠ ᱡᱮ ᱛᱮᱭᱟᱨ ᱮᱱᱟᱭ, ᱚᱠᱚᱭ ᱢᱩᱞᱩᱠ ᱟᱛᱮᱫ, ᱚᱠᱚᱭ ᱢᱩᱞᱩᱠ ᱯᱟᱨᱜᱟᱱᱟ ᱥᱮ ᱚᱠᱚᱭ ᱱᱩᱭ ᱢᱩᱞᱩᱠ ᱨᱮᱱ ᱮᱰᱵᱷᱟᱭᱥᱟᱨ ᱥᱟᱶ ᱜᱟᱯᱟᱞᱢᱟᱨᱟᱣ ᱠᱟᱛᱮ ᱨᱚᱵᱤᱱ ᱵᱟᱹᱵᱩ ᱱᱩᱭ ᱡᱮ ᱡᱮᱞᱟ ᱯᱟᱨᱟᱱᱤᱠ ᱮ ᱛᱮᱭᱟᱨ ᱟᱠᱟᱫᱮᱭᱟ, ᱱᱚᱣᱟ ᱫᱚ ᱢᱩᱞᱩᱠ ᱯᱟᱨᱜᱟᱱᱟ ᱠᱷᱚᱱ ᱫᱚ ᱟᱞᱮ ᱫᱚ ᱵᱟᱞᱮ ᱢᱟᱱᱟᱣ ᱵᱟᱛᱟᱣ ᱫᱟᱲᱮᱭᱟᱜ ᱠᱟᱱᱟ᱾ ᱚᱱᱠᱟ ᱞᱮᱠᱟᱛᱮ ᱟᱹᱞᱤᱧᱟᱜ ᱢᱩᱞᱩᱠ ᱯᱟᱦᱴᱟ ᱨᱮᱱ ᱡᱩᱣᱟᱹᱱ ᱠᱚ ᱪᱟᱞᱟᱣ ᱠᱟᱛᱮ ᱚᱱᱟ ᱠᱚ ᱢᱮᱛᱟᱭ ᱠᱟᱱ ᱛᱟᱦᱮᱱ, ᱟᱢ ᱡᱮᱦᱮᱛᱩ ᱫᱟᱹᱦᱲᱤ ᱠᱟᱛᱮ ᱫᱚ ᱨᱟᱡᱽᱟᱹᱨᱤ ᱨᱮᱱᱟᱜ ᱥᱟᱥᱟᱝ ᱫᱟᱹᱦᱲᱤ ᱟᱛᱮᱫ ᱟᱵᱚᱣᱟᱜ ᱱᱚᱣᱟ ᱟᱛᱮᱫ ᱫᱚ ᱟᱢ ᱫᱚ ᱱᱚᱣᱟ ᱨᱟᱡᱽᱟᱹᱨᱤ ᱨᱮᱱᱟᱜ ᱠᱟᱛᱷᱟ ᱞᱟᱹᱭ ᱫᱚ ᱵᱟᱢ ᱧᱟᱢᱟ᱾ ᱦᱳᱭ, ᱱᱚᱣᱟ ᱫᱟᱹᱦᱲᱤ ᱫᱚᱦᱚᱭ ᱢᱮ ᱟᱨ ᱨᱟᱡᱽᱟᱹᱨᱤ ᱥᱮᱱ ᱨᱮᱱᱟᱜ ᱠᱟᱛᱷᱟ ᱞᱟᱹᱭ ᱢᱮ᱾ ᱚᱱᱟ ᱠᱷᱟᱹᱛᱤᱨ ᱱᱚᱣᱟ ᱫᱚ ᱡᱚᱠᱷᱚᱱ ᱜᱮ ᱟᱵᱚ ᱚᱱᱟ ᱥᱟᱥᱟᱝ ᱫᱟᱹᱦᱲᱤ ᱵᱚᱱ, ᱟᱵᱚ ᱵᱚᱱ ᱫᱟᱹᱦᱲᱤᱜᱼᱟ, ᱵᱚᱸᱜᱟ ᱵᱩᱨᱩ ᱴᱷᱮᱱ ᱥᱚᱯᱚᱛ ᱦᱟᱛᱟᱣ ᱠᱟᱛᱮ, ᱱᱚᱣᱟ ᱨᱮᱱᱟᱜ ᱚᱯᱚᱢᱟᱱ ᱫᱚ ᱵᱟᱝ ᱥᱟᱦᱟᱣ ᱜᱟᱱᱚᱜᱼᱟ᱾ ᱚᱱᱟ ᱠᱷᱟᱹᱛᱤᱨ ᱛᱮ ᱡᱩᱣᱟᱹᱱ ᱠᱚᱠᱚ ᱪᱟᱞᱟᱣ ᱞᱮᱱᱛᱮ ᱢᱟᱹᱡᱷᱤ ᱥᱟᱶ ᱜᱟᱯᱟᱞᱢᱟᱨᱟᱣ ᱛᱟᱞᱟᱛᱮ ᱩᱱᱤ ᱱᱚᱨᱮᱱ ᱥᱟᱶ ᱠᱚ ᱜᱟᱯᱟᱞᱢᱟᱨᱟᱣ ᱢᱮᱱᱛᱮ, ᱢᱮᱱᱠᱷᱟᱱ ᱟᱫᱚ ᱪᱩᱠᱩᱭᱮᱱᱟᱭ᱾ ᱪᱩᱠᱩᱭᱮᱱ ᱠᱷᱟᱱ ᱫᱚᱭ ᱯᱚᱨᱮ ᱟᱫᱚ ᱪᱮᱫ ᱞᱮᱠᱟ ᱪᱮᱱ ᱠᱟᱛᱮ ᱛᱷᱟᱱᱟ ᱨᱮ ᱯᱷᱳᱱ ᱠᱟᱛᱮ ᱟᱨᱚ ᱯᱷᱳᱨᱥ ᱠᱚ ᱪᱟᱞᱟᱣ ᱮᱱᱟ᱾ ᱪᱟᱞᱟᱣ ᱠᱟᱛᱮ ᱛᱷᱟᱱᱟ ᱯᱷᱳᱨᱥ ᱩᱱᱠᱩ ᱥᱟᱶ ᱜᱟᱯᱟᱞᱢᱟᱨᱟᱣ ᱠᱟᱛᱮ ᱵᱤᱠᱮᱞ ᱵᱮᱞᱟ ᱰᱮᱴ ᱟᱫ ᱠᱚᱣᱟ᱾ ᱢᱮᱱᱠᱷᱟᱱ ᱮᱱᱦᱤᱞᱳᱜ ᱵᱤᱠᱮᱞ ᱰᱮᱴ ᱠᱮᱫ ᱠᱷᱟᱱ ᱟᱞᱮ ᱫᱚ ᱵᱤᱠᱮᱞ ᱵᱮᱞᱟ ᱞᱮ ᱦᱮᱡ ᱮᱱᱟ᱾ ᱦᱮᱡ ᱠᱟᱛᱮ ᱛᱷᱟᱱᱟ ᱥᱟᱶ ᱜᱟᱞᱢᱟᱨᱟᱣ ᱠᱟᱛᱮ ᱚᱸᱰᱮ ᱜᱮ ᱛᱮᱦᱮᱧ ᱮ ᱰᱮᱴ ᱟᱫ ᱞᱮ ᱛᱟᱦᱮᱱ, ᱟᱨ ᱩᱱᱤ ᱱᱚᱨᱮᱱ ᱦᱚᱸᱭ ᱰᱮᱴ ᱟᱫᱮ ᱛᱟᱦᱮᱱ, ᱢᱮᱱᱠᱷᱟᱱ ᱱᱚᱨᱮᱱ ᱵᱟᱭ ᱦᱮᱡ ᱥᱮᱴᱮᱨ ᱟᱠᱟᱱᱟ᱾ ᱟᱫᱚ ᱵᱟᱭ ᱦᱮᱡ ᱥᱮᱴᱮᱨ ᱟᱠᱟᱱ ᱠᱷᱟᱱ ᱟᱞᱮ ᱱᱚᱰᱮ ᱦᱮᱡ ᱞᱮᱱ ᱜᱮᱭᱟᱞᱮ, ᱢᱩᱞᱩᱠ ᱨᱮᱱ 1 ᱨᱮᱱ, 2 ᱨᱮᱱ ᱟᱨ ᱟᱵᱚ ᱱᱩᱭ ᱤᱭᱟᱹ ᱯᱟᱨᱜᱟᱱᱟ, ᱟᱵᱚᱨᱮᱱ ᱱᱩᱭ ᱛᱚᱞᱟᱴ ᱯᱟᱨᱜᱟᱱᱟ ᱦᱮᱡ ᱞᱮᱱᱟ ᱱᱚᱣᱟ ᱜᱟᱯᱟᱞᱢᱟᱨᱟᱣ ᱤᱫᱤ ᱠᱟᱛᱮ, ᱢᱮᱱᱠᱷᱟᱱ ᱛᱤᱦᱤᱧ ᱵᱟᱭ ᱦᱮᱡ ᱟᱠᱟᱱ ᱛᱮ ᱟᱫᱚ ᱱᱟᱦᱟᱜ ᱠᱟᱹᱢᱤ ᱫᱚ ᱴᱷᱤᱠ ᱥᱟᱺᱦᱤᱡ ᱵᱟᱝ ᱥᱟᱹᱜᱩᱱ ᱟᱠᱟᱱᱟ᱾ ᱱᱤᱭᱟᱹ ᱤᱫᱤ ᱠᱟᱛᱮ ᱜᱮ ᱟᱞᱮ ᱱᱚᱰᱮ ᱫᱚᱞᱮ ᱦᱮᱡ ᱞᱮᱱ ᱛᱟᱦᱮᱸᱫ᱾ ᱵᱟᱵᱟ, ᱟᱹᱵᱤᱱ ᱛᱚ ᱱᱚᱣᱟ ᱛᱷᱟᱱᱟ ᱨᱮᱵᱤᱱ ᱦᱮᱡ ᱮᱱᱟ, ᱛᱟᱦᱚᱞᱮ ᱟᱹᱵᱤᱱ ᱱᱚᱰᱮ ᱦᱮᱡ ᱠᱟᱛᱮ ᱪᱮᱫ ᱯᱚᱨᱤᱥᱛᱷᱤᱛᱤ ᱵᱤᱱ ᱵᱩᱡᱷᱟᱹᱣ ᱠᱮᱜᱼᱟ? ᱯᱳᱭᱞᱳ ᱛᱮ ᱥᱟᱱᱟᱢ ᱠᱚᱜᱮ ᱜᱚᱰ ᱡᱚᱦᱟᱨ ᱵᱟᱲᱟᱭ ᱦᱚᱪᱚ ᱠᱟᱛᱮ ᱜᱮ ᱢᱤᱫ ᱵᱟᱨ ᱠᱟᱛᱷᱟ ᱞᱤᱧ ᱞᱟᱹᱭ ᱮᱫᱟ᱾ ᱡᱟᱦᱟᱸ ᱱᱚᱰᱮᱱᱟᱜ ᱡᱟᱦᱟᱸ ᱥᱚᱢᱚᱥᱥᱟ ᱦᱩᱭ ᱟᱠᱟᱱᱟ, ᱚᱱᱟ ᱫᱚ ᱱᱚᱰᱮᱱᱤᱡ ᱜᱚᱲᱵᱮᱛᱟ 2 ᱨᱤᱱᱤᱡ ᱢᱩᱞᱩᱠ ᱯᱟᱨᱜᱟᱱᱟ ᱵᱟᱵᱟ ᱟᱹᱰᱤ ᱯᱚᱨᱤᱥᱠᱟᱨ ᱯᱚᱨᱤᱥᱠᱟᱨ ᱞᱟᱹᱭᱟᱫ ᱵᱚᱱᱟ, ᱟᱹᱰᱤ ᱯᱚᱨᱤᱥᱠᱟᱨ ᱥᱟᱺᱦᱤᱡ ᱮ ᱞᱟᱹᱭᱟᱫ ᱵᱚᱱᱟ ᱡᱮ ᱱᱚᱰᱮᱱᱟᱜ ᱪᱮᱫ ᱠᱚ ᱦᱩᱭ ᱟᱠᱟᱱᱟ᱾ ᱟᱫᱚ ᱢᱮᱫᱽᱱᱤᱯᱩᱨ ᱛᱚᱞᱞᱟᱴ ᱯᱟᱦᱴᱟ ᱠᱷᱚᱱ ᱱᱤᱭᱟᱹ ᱴᱷᱟᱲᱚ ᱜᱚᱴᱟ ᱦᱩᱭ ᱟᱠᱟᱱᱟ᱾ ᱱᱤᱛᱚᱜ ᱡᱟᱦᱟᱸ ᱨᱟᱡᱽᱱᱳᱭᱛᱤᱠ ᱤᱫᱤ ᱠᱟᱛᱮ ᱟᱵᱚᱣᱟᱜ ᱥᱚᱢᱟᱡᱽ ᱡᱟᱦᱟᱸ ᱫᱷᱟᱢ ᱫᱷᱟᱹᱥᱩᱨᱚᱜ ᱠᱟᱱᱟ, ᱥᱮ ᱡᱟᱦᱟᱸ ᱫᱷᱤᱨᱤ ᱞᱮᱠᱟ ᱠᱮᱴᱮᱡ ᱞᱮᱱ ᱛᱟᱵᱚᱱᱟ, ᱚᱱᱟ ᱨᱟᱡᱽᱱᱳᱭᱛᱤᱠ ᱠᱟᱨᱚᱱ ᱛᱮᱜᱮ ᱚᱱᱟ ᱠᱚᱫᱚ ᱨᱟᱹᱯᱩᱫᱚᱜ ᱠᱟᱱᱟ᱾ ᱟᱫᱚ ᱢᱮᱫᱽᱱᱤᱯᱩᱨ ᱛᱚᱞᱞᱟᱴ ᱯᱟᱦᱴᱟ ᱠᱷᱚᱱ ᱫᱚ ᱱᱤᱭᱟᱹ ᱥᱤᱫᱽᱫᱷᱟᱱᱛᱚ ᱦᱟᱛᱟᱣ ᱦᱩᱭ ᱟᱠᱟᱱᱟ, ᱚᱱᱛᱚᱛᱚ ᱢᱮᱫᱽᱱᱤᱯᱩᱨ ᱛᱚᱞᱞᱟᱴ ᱨᱮᱫᱚ ᱡᱟᱦᱟᱸᱭ ᱯᱟᱨᱴᱤ ᱨᱮᱠᱚ ᱪᱟᱞᱟᱜ ᱠᱟᱱᱟ, ᱩᱱᱠᱩ ᱫᱚ ᱥᱟᱥᱟᱝ ᱫᱚ ᱵᱟᱞᱮ ᱫᱟᱹᱲᱤ ᱦᱚᱪᱚ ᱟᱠᱚᱣᱟ, ᱩᱱᱠᱩᱣᱟᱜ ᱫᱟᱹᱲᱤ ᱫᱚᱞᱮ ᱞᱟᱲᱟᱭᱟ᱾ ᱠᱟᱨᱚᱱ ᱢᱤᱫᱴᱟᱝ ᱚᱠᱛᱚ ᱨᱮ ᱢᱤᱫᱴᱟᱝ ᱯᱟᱨᱜᱟᱱᱟᱭ ᱞᱟᱹᱭ ᱞᱮᱫ ᱜᱮᱭᱟ ᱡᱮ ᱵᱚᱸᱜᱟ ᱚᱲᱟᱜ ᱡᱩᱫᱤᱢ ᱵᱚᱞᱚᱱ ᱠᱷᱟᱱ ᱟᱢ ᱫᱚ ᱯᱟᱱᱟᱦᱤ ᱵᱷᱩᱲᱤ ᱠᱟᱛᱮ ᱵᱚᱞᱚ ᱦᱩᱭᱩᱜ ᱛᱟᱢᱟ᱾ ᱠᱤᱱᱛᱩ ᱱᱤᱛᱚᱜ ᱫᱚ ᱢᱮᱫᱽᱱᱤᱯᱩᱨ ᱛᱚᱞᱞᱟᱴ ᱯᱟᱨᱜᱟᱱᱟ ᱞᱮᱠᱟᱛᱮ ᱫᱚ ᱱᱚᱣᱟ ᱠᱟᱹᱢᱤ ᱦᱚᱨᱟ ᱥᱟᱵ ᱦᱩᱭ ᱟᱠᱟᱱᱟ᱾ ᱚᱱᱛᱚᱛᱚ ᱢᱮᱫᱽᱱᱤᱯᱩᱨ ᱛᱚᱞᱞᱟᱴ ᱨᱮᱫᱚ ᱡᱟᱦᱟᱸᱭ ᱚᱱᱠᱟ ᱠᱚ ᱥᱚᱢᱟᱡᱽ ᱤᱫᱤ ᱠᱟᱛᱮ ᱠᱚ ᱨᱟᱡᱽᱱᱤᱛᱤᱭᱟ, ᱚᱱᱟ ᱯᱟᱱᱟᱦᱤ ᱫᱚ ᱱᱚᱰᱮ ᱠᱷᱚᱱ ᱜᱮ ᱵᱷᱩᱲᱤ ᱫᱚᱞᱮ ᱮᱦᱚᱵ ᱟᱠᱟᱫᱟ ᱟᱨ ᱚᱱᱟ ᱫᱚᱞᱮ ᱵᱷᱩᱲᱤᱭᱟ᱾ ᱦᱚᱭ ᱟᱠᱚ ᱠᱚ ᱛᱟᱦᱮᱱᱟ ᱟᱨ ᱵᱟᱝᱠᱷᱟᱱ ᱟᱞᱮ ᱵᱟᱞᱮ ᱛᱟᱦᱮᱱᱟ᱾ ᱠᱟᱨᱚᱱ ᱮᱢᱱᱤᱛᱮ ᱟᱵᱚᱣᱟᱜ ᱯᱟᱨᱜᱟᱱᱟ ᱢᱚᱦᱚᱞ ᱨᱮ ᱢᱤᱫᱴᱟᱝ ᱟᱣᱟᱡᱽ ᱢᱮᱱᱟᱜᱼᱟ, ᱯᱳᱭᱞᱳ ᱟᱣᱟᱡᱽ, ᱡᱮ ᱢᱤᱫ ᱟᱛᱳ ᱢᱤᱫ ᱢᱟᱹᱡᱷᱤ, ᱢᱤᱫ ᱱᱟᱭᱠᱮ, ᱢᱤᱫ ᱡᱟᱦᱮᱨ᱾ ᱱᱚᱣᱟ ᱨᱮ ᱢᱤᱫ ᱟᱛᱳ ᱨᱮ ᱟᱢ ᱪᱤᱠᱟᱹᱛᱮ ᱵᱟᱨᱭᱟ ᱚᱱᱠᱟᱢ ᱠᱚᱨᱟᱣ ᱮᱫᱟ, ᱯᱮᱨᱮᱞᱟᱞᱞᱤ ᱪᱤᱠᱟᱹᱛᱮ ᱟᱢ ᱯᱟᱨᱜᱟᱱᱟ ᱢᱚᱦᱚᱞ ᱟᱨᱚᱢ ᱵᱮᱨᱮᱫ ᱮᱫᱟ? ᱚᱛᱚᱮᱵ ᱱᱚᱰᱮ ᱫᱚ ᱚᱱᱟ ᱫᱚ ᱵᱟᱭ ᱜᱟᱱᱚᱜᱼᱟ᱾ ᱱᱚᱣᱟ ᱫᱚ ᱚᱱᱟ ᱪᱮᱛᱟᱱ ᱨᱮ ᱛᱩᱨᱩᱱ ᱚᱱᱟ ᱥᱴᱮᱯ ᱫᱚᱞᱮ ᱦᱟᱛᱟᱣ ᱟᱠᱟᱫᱟ, ᱚᱱᱟ ᱫᱚ ᱥᱟᱹᱜᱩᱱ ᱠᱟᱛᱮ ᱞᱮ ᱟᱲᱟᱜᱟ᱾ ᱱᱚᱰᱮ ᱠᱷᱚᱱ ᱛᱟᱛᱮ ᱵᱟᱧᱪᱟᱣ ᱦᱩᱭᱩᱜ ᱟᱨ ᱜᱩᱡᱩᱜ ᱦᱩᱭᱩᱜ, ᱡᱟ ᱦᱩᱭᱩᱜᱼᱟ, ᱚᱱᱛᱚᱛᱚ ᱥᱚᱢᱟᱡᱽ ᱫᱚ ᱥᱚᱢᱟᱡᱽ ᱞᱮᱠᱟ ᱜᱮᱵᱚᱱ ᱫᱚᱦᱚᱭᱟ ᱟᱨ ᱨᱟᱡᱽᱱᱤᱛᱤ ᱫᱚ ᱨᱟᱡᱽᱱᱤᱛᱤ ᱞᱮᱠᱟᱜᱮ᱾ ᱱᱚᱣᱟ ᱫᱚ ᱢᱮᱥᱟ ᱦᱚᱪᱚ ᱫᱚ ᱵᱟᱭ ᱜᱟᱱᱚᱜᱼᱟ᱾ ᱠᱟᱨᱚᱱ ᱱᱚᱣᱟ ᱥᱚᱢᱟᱡᱽ ᱫᱚ ᱟᱹᱰᱤ ᱞᱮᱠᱟᱱ ᱦᱚᱲ ᱠᱚ ᱛᱟᱦᱮᱱ ᱛᱟᱵᱚᱱᱟ, ᱵᱩᱜᱤ ᱵᱟᱹᱲᱤᱡ ᱡᱷᱚᱛᱚ ᱨᱚᱠᱚᱢ ᱦᱚᱲ ᱢᱮᱱᱟᱜ ᱠᱚ ᱛᱟᱵᱚᱱᱟ, ᱱᱚᱣᱟ ᱥᱚᱢᱟᱡᱽ ᱨᱮᱠᱚ ᱦᱟᱨᱟ ᱵᱩᱨᱩᱜᱼᱟ᱾ ᱚᱛᱚᱮᱵ ᱱᱚᱰᱮ ᱫᱚ ᱠᱳᱱᱳ ᱯᱟᱹᱴᱤᱭᱟᱜ ᱠᱳᱱᱳ ᱚᱱᱟ ᱡᱟᱸᱜᱟ ᱞᱟᱛᱟᱨ ᱨᱮᱫᱚ ᱚᱱᱟ ᱫᱚ ᱥᱚᱢᱟᱡᱽ ᱫᱚ ᱵᱟᱵᱚᱱ ᱤᱫᱤ ᱦᱚᱴᱚ ᱠᱟᱜᱼᱟ᱾ ᱤᱱᱟᱹ ᱞᱮᱠᱟᱛᱮ ᱡᱳᱨ ᱠᱟᱛᱮ ᱱᱤᱭᱟᱹ ᱠᱟᱛᱷᱟ ᱫᱚᱧ ᱞᱟᱹᱭᱟ, ᱚᱱᱛᱚᱛᱚ ᱢᱮᱫᱽᱱᱤᱯᱩᱨ ᱛᱚᱞᱞᱟᱴ ᱨᱮ ᱡᱟᱦᱟᱸ ᱟᱞᱮ ᱠᱟᱹᱢᱤ ᱦᱚᱨᱟ ᱞᱮ ᱥᱟᱵ ᱟᱠᱟᱫᱟ, ᱱᱚᱣᱟ ᱫᱚᱞᱮ ᱥᱤᱜᱤᱞᱟ ᱡᱚᱛᱚ ᱫᱤᱱ ᱚᱱᱛᱚᱛᱚ ᱱᱚᱣᱟ ᱫᱚ ᱵᱟᱞᱮ ᱦᱩᱭ ᱥᱟᱹᱜᱩᱱ ᱦᱚᱪᱚᱣᱟᱜᱼᱟ᱾ ᱱᱤᱭᱟᱹ ᱠᱟᱛᱷᱟ ᱠᱚᱜᱮ ᱞᱟᱹᱭ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱟᱭᱚᱢ ᱫᱟᱨᱟᱢ ᱡᱩᱫᱤ ᱱᱚᱝᱠᱟ ᱡᱟᱦᱟᱸᱭ ᱨᱟᱡᱽᱟᱹᱨᱤ ᱨᱮ ᱛᱟᱦᱮᱸ ᱠᱟᱛᱮ ᱥᱟᱥᱟᱝ ᱫᱟᱹᱲᱦᱤ ᱟᱛᱮᱫ ᱠᱚ ᱢᱤᱴᱤᱝ ᱢᱤᱪᱷᱤᱞᱟ ᱟᱵᱚᱨᱮᱱ ᱟᱨ ᱠᱟᱹᱢᱤᱭᱟᱹ ᱠᱚ ᱟᱛᱮᱫ ᱡᱮ ᱱᱚᱣᱟ ᱫᱚ ᱵᱟᱝ, ᱟᱞᱮ ᱫᱚ ᱱᱚᱣᱟ ᱫᱚ ᱥᱚᱢᱟᱡᱽ ᱞᱤᱭᱮ ᱜᱮᱞᱮ ᱢᱤᱴᱤᱝ ᱮᱫᱟ, ᱠᱤᱱᱛᱩ ᱟᱠᱚ ᱫᱚ ᱨᱟᱡᱽᱱᱤᱛᱤᱭᱟᱜ ᱪᱷᱟᱛᱟ ᱫᱟᱨᱮ ᱨᱮ ᱛᱟᱦᱮᱸ ᱠᱟᱛᱮ ᱠᱚ ᱢᱤᱴᱤᱝᱟ, ᱚᱱᱟ ᱨᱮᱱᱟᱜ ᱯᱚᱫᱚᱠᱷᱮᱯ ᱪᱮᱫ ᱯᱮ ᱦᱟᱛᱟᱣ ᱮᱫᱟ? ᱡᱟᱦᱟᱸᱭ ᱥᱟᱥᱟᱝ ᱫᱟᱹᱲᱤ ᱠᱟᱛᱮᱫ ᱡᱟᱦᱟᱸᱭ ᱯᱟᱹᱴᱤ ᱨᱮᱱᱟᱜ ᱠᱚ ᱢᱤᱴᱤᱝᱟ, ᱩᱱᱠᱩ ᱫᱚ ᱫᱟᱹᱲᱦᱤ ᱞᱟᱲᱟ ᱠᱟᱛᱮᱫ ᱮᱵᱚᱝ ᱯᱟᱱᱟᱦᱤ ᱵᱷᱩᱲᱤ ᱠᱟᱛᱮᱫ ᱩᱱᱠᱩ ᱫᱚ ᱚᱱᱟ ᱨᱮᱱᱟᱜ ᱵᱮᱵᱚᱥᱛᱷᱟ ᱞᱮ ᱦᱟᱛᱟᱣᱟ᱾ ᱟᱨ ᱚᱱᱟ ᱨᱮᱱᱟᱜ ᱵᱮᱵᱚᱥᱛᱷᱟ ᱫᱚ ᱩᱱᱜᱮ ᱩᱱ ᱚᱠᱛᱚ ᱨᱮ ᱞᱟᱹᱭᱟᱭ ᱡᱮ ᱪᱮᱫ ᱪᱮᱫ ᱱᱚᱣᱟ ᱥᱚᱢᱟᱡᱽ ᱨᱮ ᱡᱩᱫᱤ ᱚᱱᱠᱟ ᱵᱷᱚᱱᱰᱟᱢᱤᱢ ᱡᱚᱨᱟᱣᱟ, ᱪᱮᱫ ᱪᱮᱫ ᱵᱮᱵᱚᱥᱛᱷᱟ ᱦᱟᱛᱟᱣ ᱦᱩᱭᱩᱜᱼᱟ, ᱩᱱ ᱚᱠᱛᱚ ᱜᱮ ᱚᱱᱟ ᱫᱚᱭ ᱞᱟᱹᱭᱟ᱾ ᱯᱚᱨᱤᱥᱠᱟᱨ ᱚᱱᱟ ᱫᱚ ᱟᱞᱮ ᱫᱚ ᱚᱱᱟ ᱞᱟᱲᱟ ᱠᱟᱛᱮ ᱜᱮᱞᱮ ᱟᱲᱟᱜ ᱠᱚᱣᱟ᱾ ᱟᱨ ᱡᱩᱫᱤ ᱡᱟᱦᱟᱸ ᱯᱟᱱᱟᱦᱤ ᱡᱩᱫᱤ ᱵᱟᱝ ᱵᱷᱩᱲᱤᱜ ᱠᱷᱟᱱ, ᱚᱱᱟ ᱡᱟᱸᱜᱟ ᱦᱚᱸ ᱢᱟᱜ ᱠᱷᱟᱹᱫᱤ ᱠᱟᱛᱮ ᱚᱱᱟ ᱫᱚ ᱫᱚᱦᱚ ᱦᱩᱭᱩᱜᱼᱟ᱾ ᱚᱱᱠᱟ ᱚᱵᱚᱥᱛᱷᱟ ᱠᱟᱛᱮ ᱨᱮᱦᱚᱸ ᱚᱱᱟ ᱫᱚ ᱠᱚᱨᱟᱣ ᱜᱮ ᱦᱩᱭᱩᱜᱼᱟ᱾ ᱠᱟᱨᱚᱱ ᱥᱚᱢᱟᱡᱽ ᱫᱚ ᱤᱲᱤᱡ ᱪᱤᱠᱤᱡ ᱫᱚ ᱵᱟᱝ ᱠᱟᱱᱟ᱾ ᱥᱮᱫᱟᱭ ᱡᱩᱜᱽ ᱦᱚᱸ ᱵᱟᱠᱚ ᱪᱤᱠᱟᱹ ᱫᱟᱲᱮ ᱠᱟᱣᱫᱟ, ᱱᱤᱛ ᱦᱚᱸ ᱚᱠᱚᱭ ᱦᱚᱸ ᱵᱟᱠᱚ ᱪᱤᱠᱟᱹ ᱫᱟᱲᱮᱭᱟᱜᱼᱟ᱾ ᱚᱱᱠᱟ ᱜᱮ ᱛᱟᱦᱮᱱᱟ ᱡᱤᱭᱟᱹᱲ ᱜᱮ᱾